ᱟᱵᱚ ᱱᱚᱣᱟ ᱦᱚᱸᱵᱚ ᱜᱟᱞᱢᱟᱨᱟᱣ ᱞᱮᱜᱼᱟ ᱡᱮ ᱡᱚᱛᱚ ᱯᱚᱱᱚᱛ ᱨᱮᱜᱮ ᱡᱮᱞᱟ ᱣᱟᱭᱤᱡ ᱟᱵᱚᱨᱮᱱ ᱥᱮᱸᱜᱮᱞ ᱠᱟᱹᱢᱤᱭᱟᱹ ᱠᱚ ᱟᱛᱮᱫ ᱠᱚᱨᱢᱤ ᱠᱚ ᱵᱮᱥᱛᱮ ᱱᱚᱣᱟ ᱠᱟᱹᱢᱤ ᱠᱚ ᱞᱟᱦᱟ ᱤᱫᱤ ᱫᱟᱲᱮᱭᱟᱜ ᱢᱟ᱾ ᱠᱚᱨᱢᱤ ᱥᱚᱵᱷᱟ ᱡᱟᱛᱮ ᱡᱚᱛᱚ ᱥᱴᱮᱴ ᱨᱮᱜᱮ ᱵᱚ ᱦᱩᱭ ᱦᱚᱪᱚᱭ, ᱡᱮᱞᱟ ᱡᱮᱞᱟ᱾ ᱱᱚᱣᱟ ᱨᱮᱭᱟᱜ 28 ᱛᱟᱹᱨᱤᱠᱷ ᱵᱷᱤᱛᱟᱹᱨ ᱛᱮ ᱢᱤᱫᱴᱮᱡ ᱠᱚᱨᱢᱚᱥᱩᱪᱤ ᱯᱮ ᱡᱩᱫᱤ ᱵᱚ ᱥᱟᱢᱟᱝ ᱫᱟᱲᱮᱭᱟᱜᱼᱟ, ᱛᱟᱦᱚᱞᱮ ᱠᱷᱟᱱ ᱵᱮᱥᱚᱜᱚᱜᱼᱟ᱾ ᱢᱮᱱᱠᱷᱟᱱ ᱱᱚᱣᱟ ᱠᱚᱨᱢᱚᱥᱩᱪᱤ ᱪᱮᱛᱟᱱ ᱨᱮ ᱢᱟᱱᱮ ᱟᱥᱟᱢ ᱨᱮᱭᱟᱜ ᱫᱚ ᱛᱷᱚᱲᱟ ᱨᱤᱯᱳᱨᱴ ᱦᱟᱸᱜ ᱠᱚ ᱞᱟᱹᱭ ᱟᱠᱟᱫᱟ ᱡᱮ ᱟᱞᱮ ᱞᱮ ᱦᱩᱭ ᱦᱚᱪᱚᱭᱮᱫᱟ, ᱟᱞᱮ ᱫᱚ ᱵᱞᱚᱠ ᱞᱮᱵᱮᱞ ᱨᱮ᱾ ᱩᱱᱠᱩ ᱟᱥᱟᱢ ᱨᱮᱱ ᱞᱤᱰᱟᱨ ᱠᱚ ᱥᱟᱞᱟᱜ ᱤᱧ ᱛᱷᱚᱲᱟᱧ ᱜᱮ ᱵᱟᱡᱩᱱ ᱟᱨ ᱥᱚᱱ ᱥᱟᱞᱟᱜ ᱤᱧ ᱜᱟᱞᱢᱟᱨᱟᱣ ᱞᱮᱜᱼᱟ᱾ ᱢᱮᱱᱠᱷᱟᱱ ᱵᱤᱦᱟᱨ ᱯᱚᱱᱚᱛ, ᱡᱷᱟᱲᱠᱷᱚᱸᱰ ᱯᱚᱱᱚᱛ ᱟᱨ ᱩᱲᱤᱥᱥᱟ ᱨᱮᱭᱟᱜ ᱯᱚᱨᱤᱥᱛᱷᱤᱛᱤ ᱪᱮᱫ, ᱠᱚᱨᱢᱚᱥᱩᱪᱤ ᱪᱮᱫ ᱞᱮᱠᱟ ᱠᱚ ᱦᱩᱭ ᱦᱚᱪᱚ ᱫᱟᱲᱮᱭᱟᱜ ᱠᱟᱱᱟ ᱪᱮ ᱵᱟᱝᱟ, ᱱᱚᱣᱟ ᱟᱠᱚ ᱥᱮᱫ ᱠᱷᱚᱱᱟᱜ ᱦᱚᱸ ᱱᱚᱣᱟ ᱨᱤᱯᱳᱨᱴ ᱠᱚ ᱞᱟᱹᱭ ᱞᱮᱠᱷᱟᱱ ᱟᱵᱚᱣᱟᱜ ᱱᱚᱣᱟ ᱠᱚᱨᱢᱚᱥᱩᱪᱤ ᱡᱟᱹᱨᱤ ᱛᱟᱦᱮᱸ ᱠᱚᱜᱼᱟ᱾ ᱯᱨᱚᱛᱮᱠᱴᱤ ᱨᱟᱡᱽ ᱨᱮᱜᱮ ᱟᱵᱚᱣᱟᱜ ᱥᱮᱸᱜᱮᱞᱟᱜ ᱠᱟᱹᱢᱤ ᱪᱟᱞᱟᱜ ᱠᱟᱱᱟ, ᱠᱮᱴᱮᱡ ᱥᱟᱺᱦᱤᱡ ᱛᱮᱜᱮ ᱱᱚᱣᱟ ᱟᱵᱚ ᱯᱨᱚᱵᱷᱟᱵᱽ ᱵᱚ ᱜᱤᱰᱤ ᱫᱟᱲᱮᱭᱟᱜᱼᱟ᱾ ᱚᱱᱟ ᱥᱟᱶ ᱥᱟᱶ ᱛᱮᱜᱮ ᱱᱤᱛᱟᱜ ᱥᱚᱢᱚᱭ ᱨᱮᱫᱚ ᱱᱚᱜᱼᱚᱭ ᱟᱵᱚ ᱯᱨᱚᱛᱤ ᱥᱤᱸᱜᱮ ᱢᱟᱦᱟ ᱡᱩᱢᱤᱫ ᱛᱷᱟᱱ ᱨᱮ ᱡᱩᱢᱤᱫ ᱵᱟᱠᱷᱮᱲ, ᱱᱚᱣᱟ ᱡᱟᱛᱮ ᱵᱚ ᱦᱩᱭ ᱦᱚᱪᱚᱭ᱾ ᱠᱟᱨᱚᱱ 2025 ᱨᱮ ᱱᱚᱣᱟ ᱫᱷᱚᱨᱚᱢ ᱨᱮᱭᱟᱜ ᱢᱤᱫᱴᱮᱱ ᱢᱟᱢᱞᱟ ᱜᱚᱨᱚᱢᱚᱜ ᱠᱟᱱᱟ, ᱟᱨ ᱫᱷᱚᱨᱚᱢ ᱠᱳᱰ ᱞᱟᱹᱜᱤᱫ ᱛᱮ ᱮᱞᱟᱠᱟ ᱮᱞᱟᱠᱟ ᱡᱩᱫᱤ ᱯᱨᱚᱛᱮᱠᱴᱤ ᱠᱚᱨᱢᱤ ᱠᱚ ᱡᱟᱦᱟᱸ ᱛᱤᱱᱟᱹᱜ ᱴᱚᱞᱟ ᱨᱮᱜᱮ ᱵᱚ ᱦᱩᱭ ᱦᱚᱪᱚ, ᱟᱵᱚᱨᱮᱱ ᱠᱚᱨᱢᱤ ᱚᱱᱟ ᱨᱮᱠᱚ ᱡᱩᱫᱤ ᱠᱚ ᱠᱟᱹᱢᱤᱭᱟ, ᱛᱟᱦᱚᱞᱮ ᱠᱷᱟᱱ ᱥᱳᱥᱟᱞ ᱢᱤᱰᱤᱭᱟ ᱛᱮᱦᱚᱸ ᱱᱚᱣᱟᱛᱮ ᱟᱹᱰᱤ ᱢᱟᱨᱟᱝ ᱯᱨᱚᱵᱷᱟᱵᱽ ᱟᱵᱚ ᱴᱷᱮᱱ ᱯᱟᱲᱟᱜᱼᱟ᱾ ᱡᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱥᱟᱨᱱᱟ ᱫᱷᱚᱨᱚᱢ ᱠᱳᱰ ᱞᱟᱹᱜᱤᱫ ᱛᱮ ᱡᱚᱛᱚ ᱡᱟᱭᱜᱟ ᱨᱮᱜᱮ ᱟᱠᱚᱨᱮᱱ ᱠᱚᱨᱢᱤ ᱠᱚ ᱛᱮᱦᱮᱧ ᱱᱚᱣᱟ ᱡᱩᱢᱤᱫ ᱵᱟᱠᱷᱮᱲ ᱠᱟᱛᱮᱫ ᱟᱯᱚᱱ ᱟᱯᱚᱱ ᱴᱚᱞᱟ ᱠᱚᱨᱮ ᱦᱚᱲ ᱡᱟᱜᱟᱣᱟᱨ ᱠᱟᱹᱢᱤ ᱠᱚ ᱮᱛᱚᱦᱚᱵ ᱠᱮᱜᱼᱟ᱾ ᱟᱨ ᱱᱚᱣᱟ ᱟᱵᱚ ᱵᱚ ᱯᱨᱚᱪᱟᱨ ᱯᱨᱚᱥᱟᱨᱟ, ᱛᱟᱦᱞᱮ ᱠᱮᱴᱮᱡ ᱥᱮ ᱟᱵᱚᱣᱟᱜ ᱠᱟᱹᱢᱤ ᱞᱟᱦᱟ ᱪᱟᱞᱟᱜᱼᱟ᱾ ᱱᱚᱣᱟ ᱯᱩᱨᱟᱹ 25 ᱥᱟᱞ ᱫᱚ ᱫᱷᱚᱨᱚᱢ ᱨᱮᱭᱟᱜ ᱢᱤᱫᱴᱮᱡ ᱠᱮᱴᱮᱡ ᱟᱱᱫᱳᱞᱚᱱ ᱵᱚ ᱵᱮᱱᱟᱣ ᱨᱟᱠᱟᱵ ᱫᱟᱲᱮᱭᱟᱜᱼᱟ᱾ ᱤᱱᱟᱹ ᱠᱤ ᱵᱟᱫ ᱦᱟᱸᱜ ᱞᱟᱹᱴᱩ ᱯᱨᱳᱜᱨᱟᱢ ᱢᱟᱨᱪ ᱥᱮᱫ, ᱱᱤᱛᱚᱜ ᱫᱚ ᱮᱯᱨᱤᱞ ᱥᱮᱫ ᱟᱵᱚ ᱡᱳᱱᱟᱞ ᱥᱛᱚᱨ ᱨᱮ ᱢᱤᱫᱴᱮᱡ ᱦᱩᱰᱤᱧ ᱦᱩᱰᱤᱧ ᱥᱚᱵᱷᱟ, ᱡᱟᱦᱟᱸ ᱫᱚ ᱮᱴᱟᱜ ᱥᱴᱮᱴ ᱠᱷᱚᱱᱟᱜ ᱦᱚᱸ ᱞᱤᱰᱟᱨ ᱠᱚ ᱦᱮᱡ ᱠᱟᱛᱮ ᱚᱱᱟ ᱥᱚᱵᱷᱟ ᱠᱚᱵᱚ ᱦᱩᱭ ᱦᱚᱪᱚᱭᱟ᱾ ᱟᱫᱚ ᱚᱱᱟ ᱞᱮᱠᱟᱱᱟᱜ ᱯᱨᱤᱯᱟᱨᱮᱥᱚᱱ ᱞᱮᱠᱟᱛᱮ ᱵᱟᱝᱜᱟᱞ ᱥᱮᱫ ᱫᱚ ᱱᱚᱣᱟ ᱨᱮᱭᱟᱜ ᱠᱟᱹᱢᱤ ᱪᱟᱞᱟᱜ ᱠᱟᱱᱟ᱾ ᱤᱧᱟᱹᱜ ᱟᱨᱫᱟᱥ, ᱡᱚᱛᱚ ᱯᱚᱱᱚᱛ ᱜᱮ ᱱᱚᱣᱟ ᱠᱚ ᱦᱩᱭ ᱦᱚᱪᱚᱭ ᱢᱟ, ᱡᱮᱞᱟ ᱣᱟᱭᱤᱡ ᱠᱚᱨᱢᱤ ᱥᱚᱵᱷᱟ ᱟᱨ ᱡᱳᱱᱟᱞ ᱣᱟᱭᱤᱡ ᱦᱚᱸ ᱱᱤᱛ ᱠᱷᱚᱱᱟᱜ ᱥᱟᱯᱲᱟᱣ ᱛᱟᱦᱮᱱ ᱠᱷᱟᱱ ᱢᱚᱱᱮᱨᱮ, ᱛᱟᱦᱚᱞᱮ ᱠᱷᱟᱱ ᱚᱱᱟ ᱨᱮᱭᱟᱜ ᱠᱚ ᱥᱟᱯᱲᱟᱣ ᱤᱫᱤ ᱫᱟᱲᱮᱭᱟᱜᱼᱟ᱾ ᱟᱫᱚ ᱢᱟ ᱵᱟᱹᱠᱤ ᱨᱟᱡᱽ ᱨᱮᱭᱟᱜ ᱦᱚᱸ ᱱᱚᱣᱟ ᱨᱤᱯᱳᱨᱴ ᱡᱩᱫᱤ ᱚᱱᱠᱟᱱᱟᱜ ᱵᱟᱰᱟᱭᱚᱜᱼᱟ, ᱛᱟᱦᱚᱞᱮ ᱠᱷᱟᱱ ᱵᱷᱟᱹᱜᱤᱜᱼᱟ᱾ ᱱᱚᱣᱟ ᱜᱮ ᱤᱧ ᱯᱟᱦᱴᱟ ᱥᱮᱫ ᱠᱷᱚᱱᱟᱜ ᱠᱟᱛᱷᱟᱧ ᱫᱚᱦᱚ ᱠᱮᱜᱼᱟ ᱟᱨ ᱥᱟᱶᱛᱮ ᱩᱱᱠᱩᱧ ᱟᱨᱫᱟᱥ ᱦᱚᱧ ᱟᱨᱫᱟᱥᱮᱫ ᱠᱚᱣᱟ ᱡᱮ ᱱᱚᱣᱟ ᱠᱚᱨᱢᱚᱥᱩᱪᱤ ᱟᱯᱮ ᱜᱷᱳᱥᱚᱱᱟᱭ ᱛᱟᱵᱚᱱ ᱯᱮ᱾ ᱟᱨ ᱱᱤᱭᱟᱹ ᱠᱚ ᱢᱮᱱ ᱵᱟᱲᱟ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱢᱟ ᱡᱚᱦᱟᱨ ᱜᱮ, ᱟᱹᱞᱤᱧ ᱢᱟᱞᱫᱟ ᱡᱳᱱ, ᱳᱭᱮᱥᱴ ᱵᱮᱝᱜᱚᱞ, ᱦᱟᱨᱤ ᱢᱩᱨᱢᱩ ᱥᱟᱦᱮᱵᱽ ᱟᱨ ᱢᱤᱫᱴᱟᱝ ᱥᱟᱞᱟᱜ ᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤ ᱠᱚ ᱥᱮᱸᱜᱮᱞ ᱡᱚᱦᱟᱨ᱾ ᱟᱫᱚ ᱱᱚᱜᱼᱚᱭ ᱵᱤᱪᱟᱹᱨ ᱠᱚ ᱨᱤᱯᱳᱨᱴ ᱠᱚ ᱠᱚᱢ ᱫᱷᱟᱨᱟ ᱜᱮᱵᱚᱱ ᱨᱤᱯᱳᱨᱴ ᱠᱮᱫᱟ᱾ ᱱᱚᱜᱼᱚᱭ ᱜᱚᱱᱮᱥ ᱜᱚᱢᱠᱮ ᱴᱷᱤᱠ ᱜᱮ ᱢᱮᱱ ᱠᱮᱫᱟ ᱡᱮ ᱱᱚᱜᱼᱚᱭ ᱯᱚᱱᱚᱛ ᱯᱚᱱᱚᱛ ᱨᱮ ᱡᱟᱦᱟᱸ ᱛᱤᱱᱟᱹᱜ ᱵᱞᱚᱠ ᱥᱛᱚᱨ ᱠᱚᱨᱮ ᱦᱚᱸ, ᱨᱟᱡᱽᱡᱚ ᱥᱛᱚᱨ ᱠᱚᱨᱮ ᱦᱚᱸ ᱡᱟᱦᱟᱸ ᱛᱤᱱᱟᱹᱜ ᱟᱵᱚ ᱠᱟᱹᱢᱤ ᱵᱚᱱ ᱥᱟᱯᱲᱟᱣᱟ, ᱚᱱᱟ ᱫᱚ ᱱᱤᱛᱚᱜ ᱟᱵᱚ ᱡᱳᱨᱫᱟᱨ ᱛᱮᱜᱮ ᱠᱚᱨᱟᱣ ᱦᱩᱭᱩᱜᱼᱟ᱾ ᱟᱨ ᱡᱚᱛᱚ ᱜᱮ ᱟᱵᱚᱨᱮᱱ ᱥᱮᱸᱜᱮᱞ ᱯᱚᱨᱤᱵᱟᱨ ᱦᱤᱨᱤ ᱠᱚ ᱦᱩᱭᱩᱜᱼᱟ᱾ ᱟᱨ ᱚᱱᱟ ᱦᱤᱥᱟᱹᱵ ᱛᱮ ᱟᱵᱚ 2025 ᱨᱮ ᱱᱚᱣᱟ ᱟᱵᱚ ᱜᱚᱴᱟ ᱮᱭᱟᱭ ᱯᱚᱱᱚᱛ ᱨᱮᱱ ᱥᱟᱱᱟᱢ ᱠᱚ ᱥᱮᱸᱜᱮᱞ ᱨᱮᱱ ᱥᱮ ᱥᱮᱸᱜᱮᱞ ᱵᱟᱨᱦᱮ ᱨᱮᱱ ᱦᱚᱸ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱤᱫᱤ ᱠᱟᱛᱮ ᱱᱚᱣᱟ ᱵᱤᱪᱟᱹᱨ ᱥᱟᱢᱟᱝ ᱛᱮ ᱟᱵᱚᱨᱮᱱ ᱦᱚᱲ ᱵᱚᱱ ᱡᱟᱜᱽᱨᱤᱛ ᱠᱚᱣᱟ᱾ ᱟᱨ ᱱᱚᱣᱟ ᱟᱵᱚ ᱞᱟᱜᱟᱛᱟᱨ ᱜᱮ ᱡᱟᱛᱮ ᱟᱵᱚᱣᱟᱜ ᱵᱤᱪᱟᱹᱨ ᱪᱟᱞᱟᱜ ᱢᱟ᱾ ᱟᱫᱚ ᱱᱚᱜᱼᱚᱭ ᱦᱟᱸᱜ ᱡᱷᱟᱲᱠᱷᱚᱸᱰ ᱯᱚᱱᱚᱛ ᱨᱮᱦᱚᱸ ᱱᱚᱜᱼᱚᱭ ᱥᱟᱱᱛᱟᱲ ᱯᱚᱨᱜᱚᱱᱟ ᱨᱮ ᱛᱤᱱᱟᱹᱜ ᱜᱟᱱ ᱠᱟᱹᱢᱤ ᱥᱟᱵ ᱦᱚᱨᱟᱣ ᱠᱟᱱᱟ, ᱚᱸᱰᱮ ᱦᱚᱸ ᱠᱟᱹᱢᱤ ᱦᱩᱭᱩᱜᱼᱟ᱾ ᱟᱨ ᱱᱚᱜᱼᱚᱭ ᱩᱲᱤᱥᱥᱟ ᱯᱚᱱᱚᱛ ᱠᱚᱨᱮ ᱦᱚᱸ᱾ ᱟᱨ ᱟᱞᱮ ᱱᱚᱜᱼᱚᱭ ᱢᱟᱞᱫᱟ ᱡᱳᱱ ᱱᱚᱣᱟ ᱵᱷᱤᱛᱨᱤ ᱨᱮ ᱱᱚᱜᱼᱚᱭ ᱟᱹᱞᱤᱧ ᱡᱮᱭᱥᱮ ᱦᱟᱵᱤᱵᱽᱯᱩᱨ, ᱵᱟᱢᱚᱱᱜᱚᱞᱟ, ᱱᱚᱣᱟ ᱨᱮ ᱟᱹᱰᱤ ᱥᱚᱢᱯᱚᱨᱠᱚ ᱢᱮᱱᱟᱜ ᱞᱤᱧᱟ᱾ ᱟᱫᱚ ᱚᱸᱰᱮ ᱦᱚᱸ ᱟᱹᱞᱤᱧ ᱞᱤᱧ ᱥᱚᱢᱯᱚᱨᱠᱚ ᱠᱮᱫᱟ ᱡᱮ ᱠᱮᱯᱴᱮᱱ ᱥᱟᱞᱟᱜ, ᱠᱟᱹᱢᱤ ᱦᱩᱭᱩᱜ ᱠᱟᱱ ᱛᱟᱦᱮᱱᱟ, ᱤᱱᱟᱹ ᱠᱷᱚᱡ ᱫᱚ ᱱᱚᱜᱼᱚᱭ ᱢᱳᱵᱟᱭᱤᱞ ᱯᱷᱳᱱ ᱛᱮᱜᱮ ᱡᱳᱜᱟᱡᱳᱜᱽ ᱦᱩᱭᱩᱜ ᱠᱟᱱᱟ ᱡᱟᱹᱥᱛᱤ᱾ ᱟᱫᱚ ᱴᱷᱤᱠ ᱜᱮᱭᱟ, ᱱᱤᱭᱟᱹ ᱠᱚᱞᱤᱧ ᱢᱮᱱ ᱠᱮᱫᱟ, ᱱᱤᱭᱟᱹ ᱠᱚ ᱢᱮᱱ ᱠᱟᱛᱮ ᱜᱮ᱾